ᱢᱟᱨ᱾ ᱟᱨ ᱥᱟᱱᱟᱢ ᱠᱚ ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ ᱵᱟᱹᱭᱥᱟᱹᱠᱷ ᱵᱚᱸᱜᱟ ᱠᱩᱱᱟᱹᱢᱤ ᱥᱤᱸᱜᱮ ᱢᱟᱦᱟ ᱟᱨ ᱵᱟᱝ 12 ᱢᱮ ᱨᱚᱵᱤᱵᱟᱨ᱾ ᱟᱥᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱥᱮᱴᱮᱨ ᱦᱩᱭ ᱠᱟᱱᱟ ᱩᱞ ᱵᱟᱜᱟᱱ, ᱱᱚᱰᱮ ᱜᱚᱫ ᱦᱩᱭᱩᱜ ᱠᱟᱱᱟ᱾ ᱚᱸᱰᱮ ᱥᱮᱴᱮᱨ ᱦᱩᱭ ᱠᱟᱱᱟ, ᱜᱚᱫ ᱦᱩᱭᱩᱜ ᱠᱟᱱᱟ᱾ ᱟᱨ ᱦᱟᱱᱛᱮ ᱫᱚ ᱜᱚᱫ ᱵᱟᱲᱟ ᱠᱮᱫ ᱛᱮ ᱪᱟᱵᱟ ᱵᱟᱲᱟᱭᱮᱱᱟ᱾ ᱟᱫᱚ ᱱᱤᱛᱚᱜ ᱟᱨ ᱢᱤᱫᱴᱟᱝ ᱰᱟᱹᱦᱤ ᱪᱟᱞᱟᱣ ᱦᱩᱭᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱯᱮᱠᱤᱝ ᱪᱟᱹᱞᱩ ᱟᱠᱟᱱᱟ, ᱠᱚᱲᱟ ᱠᱚ ᱪᱷᱩᱴᱟᱹᱣ ᱟᱠᱟᱱᱟ᱾ ᱟᱨ ᱱᱚᱜᱼᱚ ᱱᱟ ᱱᱟᱦᱟᱜ ᱯᱮᱠᱤᱝ ᱫᱚ ᱱᱚᱣᱟ ᱨᱮ ᱞᱟᱫᱮᱜᱼᱟ, ᱟᱹᱣᱨᱤ ᱞᱟᱫᱮᱜᱼᱟ ᱱᱟᱦᱟᱜ᱾ ᱪᱷᱩᱴᱟᱹᱣ ᱠᱟᱱᱟ ᱠᱚ ᱟᱹᱰᱤ ᱡᱳᱨᱥᱳᱨ᱾ ᱱᱤᱛᱚᱜ ᱦᱟᱱᱟ ᱰᱟᱹᱦᱤ ᱪᱟᱞᱟᱣ ᱦᱩᱭᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱜᱚᱫ ᱡᱟᱣᱨᱟ ᱟᱠᱟᱱᱟ᱾ ᱢᱟᱡᱮ ᱠᱚᱲᱟ, ᱚᱱᱟ ᱡᱟᱞᱟᱢ ᱨᱮᱜᱮ ᱧᱩᱨ ᱦᱚᱪᱚᱭ ᱛᱟᱵᱚᱱ ᱯᱮ᱾ ᱱᱩᱭ ᱠᱩᱲᱤ ᱟᱹᱰᱤ ᱨᱚᱲ ᱫᱟᱲᱮᱭᱟᱜ ᱠᱟᱱᱟ᱾ ᱮ ᱫᱷᱚᱨᱢᱤ, ᱢᱟᱹᱞᱤᱠ ᱛᱟᱞᱮ ᱢᱤᱫᱴᱟᱝ, ᱢᱟᱨᱟᱝ ᱢᱟᱹᱞᱤᱠ᱾ ᱯᱟᱱ ᱠᱚ, ᱡᱚᱦᱟᱨ, ᱡᱚᱦᱟᱨ᱾ ᱦᱚᱯᱚᱱ ᱮ, ᱱᱚᱝᱠᱟ ᱜᱮ ᱦᱟᱹᱠᱩ ᱜᱚᱡ ᱵᱚ ᱪᱟᱞᱟᱜᱼᱟ᱾ ᱟᱹᱰᱤ ᱯᱚᱦᱚ ᱡᱚ ᱠᱟᱱᱟ ᱱᱚᱣᱟ ᱨᱮᱫᱚ, ᱫᱟᱨᱮ ᱠᱩᱠᱩᱡ ᱵᱟᱲᱟ ᱟᱠᱟᱱᱟ᱾ ᱵᱩᱰᱷᱤ ᱢᱟ ᱠᱚᱭᱚᱜ ᱠᱤᱫᱤᱧ ᱫᱚ᱾ ᱵᱟᱝ, ᱚᱱᱟᱧ ᱫᱮᱭᱟ ᱟᱠᱟᱫ ᱢᱮᱭᱟ᱾ ᱵᱟᱝ, ᱠᱚᱭᱚᱜ ᱫᱚᱨᱠᱟᱨᱚᱜ ᱠᱟᱱᱟ, ᱠᱚᱭᱚᱜ ᱫᱚᱨᱠᱟᱨᱚᱜ ᱠᱟᱱᱟ᱾ ᱢᱟᱨ᱾ ᱮᱭ, ᱫᱷᱚᱨᱢᱤ᱾ ᱪᱮᱫ ᱞᱟᱹᱭ ᱢᱮ? ᱦᱮᱸ? ᱥᱳᱱᱟ ᱢᱩᱨᱢᱩ᱾ ᱢᱤᱫ ᱦᱚᱲ ᱠᱷᱟᱱ ᱜᱮ ᱡᱚᱛᱚ ᱦᱚᱲᱟᱜ ᱮ ᱞᱟᱹᱭᱟ᱾ ᱟᱨ ᱱᱤᱛᱚᱜ ᱮᱱᱴᱨᱤ ᱵᱟᱲᱟ ᱦᱩᱭᱱᱟ ᱧᱩᱛᱩᱢ, ᱟᱨ ᱱᱤᱛᱚᱜ ᱫᱚ ᱱᱟᱜ ᱡᱚᱢ ᱵᱟᱲᱟ ᱪᱟᱞᱟᱣ ᱦᱩᱭᱩᱜ ᱠᱟᱱᱟ᱾ ᱟᱨ ᱴᱷᱤᱠ ᱜᱮᱭᱟ, ᱞᱚᱜᱚᱱ ᱫᱷᱟᱨᱟ ᱡᱚᱢ ᱠᱟᱛᱮ ᱱᱟᱜ ᱵᱚ ᱦᱤᱡᱩᱜᱼᱟ᱾ ᱟᱫᱚ ᱫᱷᱩᱲᱟᱹ ᱠᱟᱹᱢᱤ ᱪᱟᱹᱞᱩ ᱟᱠᱟᱱᱟ, ᱠᱚᱲᱟ ᱠᱚᱫᱚ ᱠᱚ ᱞᱳᱰᱮᱜᱼᱟ᱾ ᱚᱱᱟ ᱴᱨᱮ ᱨᱮ ᱯᱮᱠᱤᱝᱚᱜ ᱠᱟᱱᱟ, ᱥᱟᱭᱤᱡᱽ ᱚᱱᱩᱥᱟᱨ ᱨᱮ ᱯᱮᱠᱤᱝᱚᱜ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱚᱱᱟ ᱯᱮᱠᱤᱝ ᱪᱟᱹᱞᱩ ᱟᱠᱟᱱᱟ᱾ मदन भाई, आगे सब ना टेप मारी के। ᱱᱚᱣᱟ ᱯᱮᱠᱤᱝ ᱪᱟᱹᱞᱩ ᱟᱠᱟᱱᱟ᱾ ᱱᱚᱣᱟ ᱞᱮ ᱯᱮᱠᱤᱝᱮᱜᱼᱟ ᱟᱞᱮ ᱫᱚ᱾ ᱯᱮᱠᱤᱝ ᱢᱮᱱ ᱟᱞᱮ ᱫᱚ, ᱩᱱᱠᱩ ᱫᱚ ᱦᱟᱸᱰᱮ ᱠᱚ ᱥᱤᱞᱮᱜᱼᱟ, ᱱᱟᱛᱮ ᱠᱚ ᱛᱤᱭᱳᱜᱮᱜᱼᱟ᱾ ᱟᱹᱰᱤ ᱡᱳᱨᱥᱳᱨ ᱠᱟᱹᱢᱤ ᱪᱟᱹᱞᱩ ᱟᱠᱟᱱᱟ᱾ ᱱᱚᱣᱟ ᱫᱚ A grade ᱢᱟᱨᱟᱝ ᱧᱚᱜᱼᱟ᱾ ᱟᱨ ᱱᱤᱭᱟᱹ ᱫᱚ B grade, ᱦᱮᱸ, ᱱᱚᱣᱟ ᱫᱚ B grade ᱠᱟᱱᱟ᱾ ᱟᱨ ᱱᱚᱣᱟ ᱫᱚ C grade. Grade ᱚᱱᱩᱥᱟᱨ, ᱥᱟᱭᱤᱡᱽ ᱚᱱᱩᱥᱟᱨ ᱱᱚᱣᱟ ᱫᱚ ᱥᱟᱢᱵᱟᱜ ᱠᱟᱱᱟ᱾ ᱴᱷᱤᱠ ᱜᱮᱭᱟ, ᱞᱚᱜᱚᱱ ᱧᱚᱜ ᱵᱚ ᱥᱟᱢᱵᱟᱣ᱾ ᱥᱳᱱᱟᱞᱤ ᱢᱟᱨᱰᱤ᱾ ᱥᱳᱱᱟᱞᱤ᱾ ᱢᱟᱭᱱᱚ ᱦᱮᱢᱵᱨᱚᱢ᱾ ସେଟା ବି ଦେଖିଦେବ ହେଲା। ପିଙ୍କି ମୁର୍ମୁ। ବଡ଼। ପାର୍ବତୀ ହେମ୍ବ୍ରମ। ଚାଲ, ମୁଁ ବୁଝିଦେବି। ᱟᱨ ᱱᱚᱰᱮ ᱵᱚᱱ ᱧᱮᱞ ᱫᱟᱲᱮᱭᱟᱜᱼᱟ, ᱱᱚᱣᱟ ᱛᱮᱦᱮᱧᱟᱜ ᱠᱟᱹᱢᱤ ᱪᱟᱵᱟᱭᱮᱱᱟ, ᱯᱮᱠᱤᱝ ᱦᱩᱭᱱᱟ᱾ ᱟᱨ ᱵᱟᱝ ᱪᱟᱵᱟ ᱞᱮᱱ ᱜᱟᱯᱟ ᱦᱚᱸ ᱚᱱᱠᱟ ᱜᱮ ᱜᱚᱫᱚᱜᱼᱟ᱾ ᱟᱨ ᱦᱟᱹᱡᱨᱤ ᱠᱚ ᱯᱚᱠᱟᱣ ᱦᱩᱭ ᱠᱟᱛᱮ ᱡᱷᱚᱛᱚ ᱦᱚᱲ ᱠᱚ ᱟᱨ ᱪᱟᱞᱟᱣᱱᱟ᱾ ᱜᱟᱯᱟ ᱦᱚᱸ ᱱᱚᱝᱠᱟ ᱜᱮ ᱠᱟᱹᱢᱤ ᱦᱩᱭᱩᱜᱼᱟ, 8ᱴᱟ ᱠᱷᱚᱱᱟᱜ 12ᱴᱟ ᱟᱨ 2ᱴᱟ ᱠᱷᱚᱱᱟᱜ 5ᱴᱟ, ᱱᱚᱝᱠᱟ ᱜᱮ ᱠᱟᱹᱢᱤ ᱦᱩᱭᱩᱜᱼᱟ᱾ ᱜᱟᱯᱟ ᱯᱟᱪᱮᱫ ᱱᱟᱦᱟᱜ ᱟᱥᱟ ᱦᱩᱭᱩᱜ ᱠᱟᱱᱟ ᱜᱟᱯᱟ ᱪᱟᱵᱟᱜᱼᱟ᱾ ᱟᱨ ᱴᱷᱤᱠ ᱜᱮᱭᱟ, ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ ᱠᱚᱢᱮᱱᱴ ᱢᱟᱫᱽᱫᱷᱚᱢ ᱛᱮ ᱵᱚ ᱞᱟᱹᱭ ᱢᱟ᱾ ᱟᱨ ᱵᱮᱥ ᱯᱮ ᱵᱩᱡᱷᱟᱹᱣ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵᱽ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱱᱚᱝᱠᱟ ᱜᱮ ᱟᱨᱦᱚᱸ ᱱᱟᱣᱟ ᱵᱷᱤᱰᱤᱭᱳ ᱟᱹᱜᱩ ᱠᱟᱛᱮ ᱯᱮ ᱥᱮᱴᱮᱨᱚᱜᱼᱟ᱾ ᱟᱨ ᱛᱮᱦᱮᱧ ᱞᱟᱹᱜᱤᱫ ᱫᱚ ᱱᱤᱱᱟᱹᱝ ᱜᱮ᱾ ᱟᱨ ᱩᱞ ᱠᱚᱵᱚ ᱧᱮᱞᱮᱜᱼᱟ, ᱥᱟᱱᱟᱢ ᱠᱚᱵᱚ ᱡᱚᱢᱟ ᱢᱚᱱᱮ ᱢᱚᱱᱮᱛᱮ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾